उसकी मायके थी, बराबर कहीं जाती थी, इस बात को भी उसने जिक्र किया है कि बिना बोले कहीं भी चली जाती थी, तो उसको ख़राब लगता था, उसको डाउट लगता था कि मेरे अलावा भी और लोगों से इसका बातचीत होता है, और संदेह वो करता था ज़रूर उस पर। कुछ अंदरूनी लोग का बात में झगड़ा भी होता था, लेकिन बहुत से बातें मिला के उन लोग का आक्रोश था, इसी में मारा जिसमें मर गई, और नानी भी देख ली तो उसको भी मार दिया। ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱟᱵᱚ ᱥᱟᱱᱟᱢ ᱦᱚᱲ ᱜᱮ ᱡᱟᱦᱟᱸ ᱵᱟᱝ ᱡᱟᱦᱟᱸ ᱢᱤᱫ ᱜᱷᱟᱨᱚᱸᱡᱽ ᱠᱷᱚᱱ ᱵᱚᱱ ᱦᱤᱡᱩᱜ ᱠᱟᱱᱟ, ᱟᱨ ᱟᱵᱚᱣᱟᱜ ᱜᱷᱟᱨᱚᱸᱡᱽ ᱢᱤᱫ ᱯᱚᱨᱤᱵᱟᱨ ᱨᱮ ᱛᱟᱦᱮᱱ ᱠᱟᱱᱟ, ᱟᱨ ᱯᱚᱨᱤᱵᱟᱨ ᱨᱮ ᱱᱚᱝᱠᱟ ᱜᱮ ᱥᱚᱫᱚᱥᱥᱚ ᱵᱚᱱ ᱛᱟᱦᱮᱱ ᱠᱟᱱᱟ, ᱟᱨ ᱱᱚᱝᱠᱟ ᱞᱮᱠᱟᱛᱮ ᱟᱵᱚᱣᱟᱜ ᱯᱚᱨᱤᱵᱟᱨ ᱵᱮᱱᱟᱣ ᱠᱟᱛᱮ ᱱᱚᱣᱟ ᱫᱷᱩᱲᱤ ᱫᱷᱟᱹᱨᱛᱤ ᱨᱮ ᱱᱚᱣᱟ ᱡᱤᱭᱚᱱ ᱵᱚᱱ ᱠᱷᱟᱸᱰᱟᱣ ᱮᱫᱟ᱾ ᱟᱨ ᱱᱚᱝᱠᱟ ᱯᱚᱨᱤᱵᱟᱨ ᱦᱤᱥᱟᱹᱵ ᱛᱮ ᱟᱵᱚ ᱵᱚᱱ ᱛᱟᱦᱮᱱ ᱠᱟᱱᱟ, ᱟᱨ ᱱᱚᱝᱠᱟ ᱜᱮ ᱟᱵᱚᱣᱟᱜ ᱯᱚᱨᱤᱵᱟᱨ ᱪᱟᱞᱟᱣ ᱵᱮᱱᱟᱜ ᱠᱟᱱᱟ᱾ ᱟᱨ ᱪᱟᱞᱟᱣ ᱵᱮᱱᱟᱣ ᱚᱠᱛᱮ ᱨᱮᱦᱚᱸ ᱟᱹᱰᱤ ᱩᱛᱟᱹᱨ ᱮᱴᱠᱮᱴᱚᱬᱮ ᱦᱚᱸ ᱥᱤᱨᱡᱟᱹᱣ ᱠᱟᱱᱟ, ᱟᱨ ᱟᱹᱰᱤ ᱩᱛᱟᱹᱨ ᱢᱩᱥᱠᱤᱞᱟᱜ ᱥᱮ ᱥᱩᱠ ᱫᱩᱠ, ᱠᱩᱥᱤ ᱨᱟᱹᱥᱠᱟᱹ ᱮᱢᱟᱱ ᱛᱮᱭᱟᱜ ᱛᱟᱞᱟᱛᱮ ᱱᱚᱣᱟ ᱯᱚᱨᱤᱵᱟᱨ ᱪᱟᱞᱟᱜ ᱠᱟᱱᱟ᱾ ᱟᱨ ᱱᱚᱣᱟ ᱥᱩᱠ ᱫᱩᱠ ᱵᱚᱱ ᱠᱷᱟᱸᱰᱟᱣᱮᱫ ᱠᱟᱱᱟ, ᱟᱨ ᱟᱹᱰᱤ ᱩᱛᱟᱹᱨᱟᱜ ᱢᱩᱥᱠᱤᱞᱟᱜ ᱦᱚᱸᱵᱚᱱ ᱯᱟᱨᱚᱢᱮᱫ ᱠᱟᱱᱟ᱾ ᱱᱚᱝᱠᱟᱱᱟᱜ ᱪᱟᱞᱟᱣ ᱤᱫᱤᱜ ᱠᱟᱱᱟ ᱱᱚᱣᱟ ᱯᱚᱨᱤᱵᱟᱨ ᱨᱮ᱾ ᱛᱚᱵᱮ ᱠᱷᱟᱱ ᱱᱚᱣᱟ ᱯᱚᱨᱤᱵᱟᱨ ᱪᱟᱞᱟᱣ ᱵᱮᱱᱟᱣ ᱨᱮᱦᱚᱸ ᱚᱠᱟ ᱫᱚ ᱟᱹᱰᱤ ᱩᱛᱟᱹᱨ 19-20 ᱦᱚᱸ ᱦᱩᱭᱩᱜ ᱠᱟᱱᱟ᱾ ᱟᱨ ᱱᱚᱣᱟ 19-20 ᱦᱩᱭᱩᱜ ᱠᱟᱱ ᱞᱮᱠᱟᱛᱮ ᱚᱠᱟ ᱫᱚ ᱢᱮᱛᱟᱜ ᱢᱮ, ᱚᱠᱟ ᱫᱚ ᱡᱩᱨᱤᱯᱟᱹᱨᱤ ᱛᱟᱞᱟᱨᱮ ᱮᱫᱽᱨᱮ ᱠᱷᱟᱹᱯᱟᱹᱨᱤᱭᱟᱹ, ᱱᱚᱝᱠᱟᱱᱟᱜ ᱟᱹᱰᱤ ᱩᱛᱟᱹᱨ ᱜᱷᱚᱴᱱᱟ ᱦᱩᱭᱩᱜ ᱛᱮᱜᱮ ᱛᱟᱦᱮᱱ ᱠᱟᱱᱟ᱾ ᱟᱫᱚ ᱱᱚᱣᱟ ᱮᱫᱽᱨᱮ ᱠᱷᱟᱹᱯᱟᱹᱨᱤ ᱛᱩᱨᱟᱹᱛ ᱥᱤᱨᱡᱟᱹᱣ ᱜᱚᱫᱚᱜ ᱠᱟᱱᱟ, ᱟᱨᱦᱚᱸ ᱛᱩᱨᱟᱹᱛ ᱪᱟᱵᱟ ᱜᱚᱫᱚᱜ ᱠᱟᱱᱟ᱾ ᱟᱨ ᱱᱚᱝᱠᱟ ᱨᱮ ᱮᱫᱽᱨᱮ ᱠᱷᱟᱹᱯᱟᱹᱨᱤ ᱦᱩᱭ ᱜᱚᱫᱚᱜ ᱠᱟᱱᱟ, ᱟᱨᱦᱚᱸ ᱛᱩᱨᱟᱹᱛ ᱜᱮ ᱱᱚᱣᱟ ᱯᱚᱨᱤᱵᱟᱨ ᱨᱮ ᱟᱨᱦᱚᱸ ᱨᱟᱹᱥᱠᱟᱹ ᱥᱮ ᱱᱚᱣᱟ ᱮᱫᱽᱨᱮ ᱠᱷᱟᱹᱯᱟᱹᱨᱤ ᱪᱟᱵᱟ ᱜᱚᱫᱚᱜ ᱠᱟᱱᱟ, ᱟᱨᱦᱚᱸ ᱠᱩᱥᱤ ᱨᱟᱹᱥᱠᱟᱹ ᱯᱚᱨᱤᱵᱟᱨ ᱨᱮ ᱦᱤᱡᱩᱜ ᱠᱟᱱᱟ᱾ ᱟᱫᱚ ᱱᱚᱝᱠᱟ ᱜᱮ ᱟᱵᱚᱣᱟᱜ ᱯᱚᱨᱤᱵᱟᱨ ᱨᱮ ᱦᱩᱭ ᱤᱫᱤᱜ ᱠᱟᱱᱟ᱾ ᱟᱫᱚ ᱚᱠᱟ ᱫᱚ ᱚᱱᱮ ᱧᱩ ᱦᱟᱺᱰᱤ ᱧᱩ ᱯᱟᱹᱨᱣᱟᱹ ᱨᱮ, ᱚᱠᱟ ᱫᱚ ᱡᱩᱨᱤᱯᱟᱹᱨᱤ ᱨᱮ ᱞᱟᱹᱲᱦᱟᱹᱭ ᱡᱷᱚᱜᱽᱲᱟ ᱦᱩᱭᱩᱜ ᱠᱟᱱ ᱜᱮᱭᱟ, ᱟᱨ ᱥᱟᱶᱛᱮ ᱯᱚᱨᱤᱵᱟᱨ ᱨᱮ 19-20, ᱠᱟᱹᱢᱤ ᱠᱟᱹᱥᱱᱤ ᱨᱮ ᱦᱟᱱᱟ ᱱᱟᱣᱟ ᱦᱩᱭᱩᱜ ᱠᱟᱱᱟ, ᱟᱫᱚ ᱱᱚᱝᱠᱟ ᱛᱮᱦᱚᱸ ᱮᱫᱽᱨᱮ ᱠᱷᱟᱹᱯᱟᱹᱨᱤ ᱦᱩᱭᱩᱜ ᱠᱟᱱᱟ᱾ ᱟᱫᱚ ᱱᱚᱝᱠᱟ ᱫᱚ ᱥᱣᱟᱵᱷᱟᱵᱤᱠ ᱜᱮᱭᱟ, ᱱᱚᱣᱟ ᱯᱚᱨᱤᱵᱟᱨ ᱨᱮ ᱱᱚᱣᱟ ᱠᱚ ᱜᱷᱚᱴᱚᱱᱟ ᱫᱚ ᱦᱩᱭᱩᱜ ᱛᱮᱜᱮ ᱛᱟᱦᱮᱱᱟ᱾ ᱢᱮᱱᱠᱷᱟᱱ ᱟᱫᱚ ᱱᱚᱣᱟ ᱠᱚ ᱮᱫᱽᱨᱮ ᱥᱮ ᱱᱚᱣᱟ ᱠᱚ ᱮᱴᱠᱮᱴᱚᱬᱮ, ᱱᱚᱣᱟ ᱠᱚ ᱞᱟᱹᱲᱦᱟᱹᱭ ᱡᱷᱚᱜᱽᱲᱟ, ᱱᱚᱣᱟ ᱦᱟᱢᱮᱥᱟ ᱢᱤᱫ ᱛᱟᱞᱟ ᱦᱩᱭᱩᱜᱼᱟ, ᱜᱷᱟᱱᱮ ᱜᱷᱟᱱᱮ ᱢᱤᱫ ᱨᱟᱸᱜᱟᱣ ᱦᱩᱭᱩᱜᱼᱟ᱾ ᱫᱤᱱᱟᱹᱢ ᱫᱤᱱ ᱱᱚᱝᱠᱟᱱᱟᱜ ᱵᱤᱥᱚᱭ ᱦᱩᱭᱩᱜᱼᱟ, ᱱᱚᱝᱠᱟ ᱜᱮ ᱡᱷᱟᱜᱽᱲᱟ ᱦᱩᱭᱩᱜᱼᱟ᱾ ᱛᱚᱵᱮ ᱢᱚᱱᱮᱨᱮ ᱢᱚᱱ ᱢᱚᱴᱟᱣ ᱟᱹᱰᱤ ᱟᱸᱴ ᱢᱚᱱᱮ ᱛᱟᱠᱞᱤᱯᱚᱜᱼᱟ ᱟᱨ ᱚᱱᱛᱚᱨ ᱢᱚᱱᱮ ᱟᱹᱰᱤ ᱟᱸᱴ ᱱᱚᱣᱟᱛᱮ ᱵᱟᱹᱲᱤᱡᱚᱜᱼᱟ᱾ ᱟᱨ ᱱᱚᱣᱟ ᱨᱮ ᱟᱹᱰᱤ ᱩᱛᱟᱹᱨ ᱮᱫᱽᱨᱮ ᱦᱚᱸ ᱱᱚᱣᱟ ᱨᱮ ᱛᱟᱦᱮᱸ ᱤᱫᱤᱜᱼᱟ᱾ ᱟᱨ ᱱᱚᱣᱟ ᱮᱫᱽᱨᱮ ᱫᱤᱱᱟᱹᱢ ᱫᱤᱱ ᱱᱚᱣᱟ ᱵᱟᱹᱲᱛᱤ ᱤᱫᱤᱜᱼᱟ᱾ ᱟᱨ ᱢᱤᱫ ᱫᱤᱱ ᱱᱚᱝᱠᱟᱱ ᱟᱹᱰᱤ ᱢᱟᱨᱟᱝ ᱠᱷᱟᱛᱟᱨᱱᱟᱠ ᱦᱚᱸ ᱱᱚᱣᱟ ᱥᱟᱵᱤᱛ ᱦᱩᱭ ᱫᱟᱲᱮᱭᱟᱜᱼᱟ᱾ ᱟᱨ ᱱᱚᱝᱠᱟᱱᱟᱜ ᱠᱷᱟᱛᱟᱨᱱᱟᱠ ᱦᱩᱭᱩᱜ ᱠᱟᱱᱟ, ᱥᱟᱵᱤᱛᱚᱜ ᱠᱟᱱᱟ᱾ ᱱᱤᱛᱚᱜ ᱚᱠᱟ ᱟᱸᱡᱚᱢᱚᱜ ᱠᱟᱱ ᱫᱩᱢᱠᱟ ᱡᱮᱞᱟ ᱨᱮᱱᱟᱜ ᱥᱤᱠᱟᱨᱤᱯᱟᱲᱟ ᱛᱷᱟᱱᱟ ᱪᱷᱮᱛᱨᱚ ᱚᱱᱛᱚᱨᱜᱚᱛ ᱨᱮᱭᱟᱜ, ᱚᱠᱟ ᱫᱚ ᱟᱢᱪᱩᱣᱟᱹ ᱟᱛᱳ ᱠᱷᱚᱱ ᱱᱚᱣᱟ ᱠᱷᱚᱵᱚᱨ ᱦᱤᱡᱩᱜ ᱠᱟᱱᱟ᱾ ᱱᱚᱝᱠᱟ ᱜᱮ ᱠᱟᱹᱴᱤᱡ ᱠᱟᱹᱴᱤᱡ ᱡᱷᱟᱜᱽᱲᱟ ᱠᱟᱨᱚᱱ ᱛᱮ, ᱱᱚᱝᱠᱟ ᱜᱮ ᱦᱩᱰᱤᱧ ᱦᱩᱰᱤᱧ ᱡᱷᱟᱜᱽᱲᱟ, ᱧᱩ ᱵᱩᱞ ᱵᱤᱥᱚᱭ ᱥᱮ ᱠᱟᱹᱢᱤ ᱠᱟᱹᱥᱱᱤ ᱨᱮᱭᱟᱜ ᱩᱱᱤᱥ ᱵᱤᱥ, ᱞᱟᱦᱟ ᱛᱟᱭᱚᱢ, ᱟᱜᱮ ᱯᱤᱪᱷᱮ ᱥᱮ ᱮᱛᱚᱢ ᱠᱚᱸᱭᱮ ᱞᱮᱱᱠᱷᱟᱱ ᱱᱚᱝᱠᱟ ᱡᱷᱟᱜᱽᱲᱟ ᱦᱩᱭᱩᱜ ᱠᱟᱱᱟ᱾ ᱟᱫᱚ ᱱᱚᱣᱟ ᱡᱷᱟᱜᱽᱲᱟ ᱜᱮ ᱫᱤᱱᱟᱹᱢ ᱫᱤᱱ ᱦᱩᱭᱩᱜᱼᱟ᱾ ᱛᱚᱵᱮ ᱫᱤᱱᱟᱹᱢ ᱫᱤᱱ ᱦᱩᱭᱩᱜ ᱠᱟᱱ ᱠᱟᱨᱚᱱ ᱛᱮ ᱱᱚᱣᱟ ᱟᱹᱰᱤ ᱟᱸᱴ ᱢᱚᱱᱮ ᱨᱮ, ᱡᱤᱣᱤ ᱨᱮ ᱯᱨᱚᱵᱷᱟᱣ ᱯᱟᱲᱟᱣᱱᱟ ᱟᱨ ᱟᱹᱰᱤ ᱢᱟᱨᱟᱝ ᱱᱚᱣᱟ ᱥᱮᱸᱜᱮᱞ ᱡᱩᱞ ᱮᱱᱟ ᱥᱮ ᱡᱩᱞ, ᱱᱚᱣᱟ ᱥᱮᱸᱜᱮᱞ ᱨᱟᱠᱟᱵ ᱮᱱᱟ ᱟᱨ ᱟᱹᱰᱤ ᱵᱟᱹᱲᱤᱡ ᱱᱚᱣᱟ ᱥᱮᱸᱜᱮᱞ ᱵᱤᱥᱯᱷᱳᱴ ᱮᱱ ᱞᱮᱠᱟ ᱵᱩᱡᱷᱟᱹᱣ ᱮᱱᱟ᱾ ᱡᱟᱦᱟᱸ ᱫᱚ ᱚᱠᱚᱭ ᱫᱚ ᱨᱟᱡᱩ ᱥᱚᱨᱮᱱ, 22 ᱥᱟᱞ ᱨᱤᱱᱤᱡ ᱠᱚᱲᱟ ᱠᱟᱱᱟᱭ᱾ ᱱᱩᱭ ᱫᱚ ᱚᱱᱟ ᱮᱫᱽᱨᱮ ᱥᱮᱸᱜᱮᱞ ᱱᱚᱝᱠᱟ ᱡᱟᱹᱥᱛᱤᱭᱮᱱ ᱛᱟᱭᱟ, ᱚᱠᱟ ᱫᱚ ᱵᱟᱭ ᱵᱟᱨᱫᱟᱥ ᱞᱮᱫᱟ, ᱟᱨ ᱚᱠᱟ ᱫᱚ ᱥᱳᱱᱟ ᱢᱩᱨᱢᱩ ᱟᱡ ᱨᱮᱱ ᱡᱩᱨᱤ ᱟᱭᱳ ᱠᱟᱱᱟᱭ, ᱟᱡ ᱨᱮᱱ ᱵᱟᱹᱦᱩ ᱠᱚ ᱠᱟᱱᱟᱭ᱾ ᱱᱩᱭ ᱮᱠᱫᱚᱢ ᱴᱷᱮᱸᱜᱟ ᱛᱮ ᱱᱚᱣᱟ ᱞᱟᱹᱲᱦᱟᱹᱭ ᱠᱟᱹᱴᱤᱡ ᱠᱟᱹᱴᱤᱡᱟᱜ ᱡᱷᱟᱜᱽᱲᱟ ᱜᱮ ᱵᱟᱹᱲᱛᱤ ᱤᱫᱤᱭᱮᱱ ᱠᱷᱟᱱ ᱱᱩᱭ ᱢᱤᱫ ᱫᱤᱱ ᱮᱠᱫᱚᱢ ᱴᱷᱮᱸᱜᱟ ᱛᱮᱭ ᱫᱟᱞ ᱜᱚᱡ ᱩᱛᱟᱹᱨ ᱠᱮᱫᱮᱭᱟ᱾ ᱟᱨ ᱥᱟᱶᱛᱮ ᱩᱱᱤ ᱟᱡ ᱵᱟᱹᱦᱩ ᱨᱮᱱ ᱚᱠᱟ ᱫᱚ ᱢᱟᱢᱟ ᱟᱭᱳ, ᱩᱱᱤ ᱦᱚᱸ ᱚᱱᱟ ᱡᱟᱭᱜᱟ ᱨᱮ ᱦᱮᱡ ᱮᱱᱟ ᱟᱨ ᱩᱱᱤ ᱦᱚᱸ ᱱᱚᱣᱟ ᱩᱱᱠᱤᱱᱟᱜ ᱧᱮᱞᱛᱮ ᱚᱸᱰᱮᱭ ᱦᱮᱡ ᱮᱱᱟ ᱟᱨ ᱩᱱᱤ ᱦᱚᱸ ᱚᱱᱟ ᱴᱷᱮᱸᱜᱟ ᱛᱮᱜᱮ ᱩᱱᱤ ᱫᱟᱞ ᱜᱚᱡ ᱠᱮᱫᱮᱭᱟ᱾ ᱱᱚᱝᱠᱟᱱᱟᱜ ᱜᱷᱚᱴᱱᱟ ᱦᱩᱭᱱᱟ᱾ ᱩᱱᱠᱤᱱ ᱵᱟᱱᱟᱨ ᱜᱚᱜᱚ ᱦᱚᱲ, ᱭᱟᱱᱤ ᱟᱡ ᱢᱟᱢᱟ ᱟᱭᱳ ᱟᱨ ᱥᱟᱶᱛᱮ ᱩᱱᱤ ᱟᱡ ᱵᱟᱹᱦᱩ, ᱵᱟᱱᱟᱨ ᱟᱡ ᱵᱟᱹᱦᱩ ᱥᱟᱶᱛᱮ ᱩᱱᱤ ᱢᱟᱢᱟ ᱟᱭᱳ ᱵᱟᱱᱟᱨᱮ ᱫᱟᱞ ᱜᱚᱡ ᱩᱛᱟᱹᱨ ᱠᱮᱫ ᱠᱤᱱᱟ᱾ ᱱᱚᱝᱠᱟᱱᱟᱜ ᱱᱚᱣᱟ ᱯᱟᱜᱚᱞᱯᱚᱱ ᱩᱱᱤᱭᱟᱜ ᱫᱤᱢᱟᱜᱽ ᱨᱮ ᱦᱮᱡ ᱮᱱᱟ, ᱱᱚᱣᱟ ᱠᱟᱹᱴᱤᱡ ᱠᱟᱹᱴᱤᱡᱟᱜ ᱡᱷᱟᱜᱽᱲᱟ ᱠᱟᱨᱚᱱ ᱛᱮ, ᱱᱚᱣᱟ ᱫᱤᱱᱟᱹᱢ ᱫᱤᱱ ᱨᱮᱭᱟᱜ ᱱᱚᱝᱠᱟ ᱡᱷᱟᱜᱽᱲᱟ ᱦᱩᱭ ᱞᱮᱱᱠᱷᱟᱱ ᱱᱚᱝᱠᱟ ᱦᱩᱭᱩᱜ ᱠᱟᱱᱟ᱾ ᱟᱫᱚ ᱱᱚᱣᱟ ᱨᱮᱭᱟᱜ ᱜᱮ ᱟᱪᱪᱷᱟ ᱱᱟᱥᱮᱱᱟᱜ ᱚᱠᱟ ᱫᱚ ᱯᱩᱞᱤᱥᱟᱜ ᱵᱮᱭᱟᱱ ᱛᱟᱦᱮᱸ ᱠᱟᱱᱟ, ᱟᱫᱚ ᱚᱱᱟ ᱱᱟᱥᱮᱭᱟᱜ ᱤᱧ ᱟᱸᱡᱚᱢ ᱟᱯᱮᱭᱟ ᱟᱨ ᱤᱱᱟᱹ ᱵᱟᱫ ᱟᱨᱦᱚᱸ ᱟᱵᱚ ᱵᱚᱱ ᱪᱟᱨᱪᱟᱭᱮᱫᱟ ᱱᱚᱣᱟ ᱵᱟᱨᱮᱛᱮ᱾ 2 दिन पहले 19-20 का रात्रि शिकारीपाड़ा थाना अंतर्गत आमचुआ गांव में एक सूचना मिला है कि एक वृद्धा नानी और उसकी नतनी, दो लोगों का शव पड़ा हुआ है और अज्ञात द्वारा उनका हत्या किया गया है। ऐसा सूचना मिला, जिसके सूचना के आलोक में थाना प्रभारी शिकारीपाड़ा, एसडीपीओ सदर और रानेश्वर थाना प्रभारी और उपलब्ध बल के साथ क्षेत्र का वहाँ पर जांच किया गया, जहाँ दो महिलाओं का शव पड़ा हुआ था। और छानबीन के क्रम में पता चला है कि उसके जो वृद्ध नानी थी, उसके सिर्फ बेटी थी, उसका जमाई था और उसकी नातनी है, उसके भी कोई लड़का नहीं थे, तो वो भी जमाई रखे हुई थी। और जमाई के साथ जो उसका नातनी का बराबर झगड़ा झंझट होते रहता था हर एक बात को, चूँकि वो घर जमाई था तो काम करने के लिए बोलते रहती थी और शराब पीने को लेके भी झगड़ा होता था। अन्य छोटी मोटी बातों को लेके घर में कहा सुनी होती रहती थी और उसको लगता था कि मेरा इज्जत नहीं कर रहा है लोग और हमको अनावश्यक काम करवाता है और पैसा वैसा भी नहीं देता है। तो छोटा मोटा बात पर लोग का मनमुटाव होते रहता था। अगल बगल लोग भी बोले कि ये लोग काफ़ी लड़ाई करते थे। उसी बिंदु पर हम लोग छानबीन किए तो उसका जमाई जो है, उसका कुछ संदेह लगा, उसका बात पर विरोधाभास हुआ। कड़ाई से पूछताछ करने पर वो अपना गुनाह कबूला कि इसी आक्रोश में उसने अपनी पत्नी को मारा। इसी क्रम में उसकी नानी भी आ गई, क्योंकि उसको मारते हुए देख ली थी, इसलिए भी उसको भी मार दिया। और इस प्रकार उस जो घटना में प्रयुक्त किया गया था, जो लाठी था, वहीं पर रखा हुआ था, उस बरामद भी कर लिया गया। साथ ही साथ जो लड़का मारा है, वो उस समय जो कपड़ा पहना था, टी शर्ट, उसमें भी बरामद किया गया, उसमें खून लगा पाया गया है और वो अपना जुर्म स्वीकार किया। इस प्रकार उसका घर नाती दामाद के द्वारा ही नानी और नतनी को मार के हत्या किया गया है। सर, क्या चरित्र ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱱᱚᱜᱼᱚᱭ ᱱᱚᱣᱟ ᱜᱷᱚᱴᱱᱟᱨ ᱵᱟᱨᱮᱛᱮ ᱱᱚᱣᱟ ᱪᱟᱨᱪᱟ ᱥᱮ ᱱᱚᱣᱟ ᱵᱟᱭᱟᱱ ᱟᱯᱮ ᱯᱮ ᱟᱸᱡᱚᱢ ᱠᱮᱫᱟ᱾ ᱛᱚᱵᱮ ᱱᱚᱜᱼᱚᱭ ᱱᱚᱝᱠᱟ ᱠᱟᱱᱟ ᱱᱚᱣᱟ ᱨᱮᱭᱟᱜ ᱜᱷᱚᱴᱱᱟ ᱫᱚ, ᱚᱠᱟ ᱫᱚ ᱡᱟᱦᱟᱸ ᱚᱠᱚᱭ ᱫᱚ ᱨᱟᱡᱩ ᱥᱚᱨᱮᱱ, ᱱᱩᱭ ᱫᱚ ᱱᱟᱹᱭᱦᱟᱹᱨ ᱨᱮᱜᱮᱭ ᱛᱟᱦᱮᱱ ᱠᱟᱱ ᱛᱟᱦᱮᱱᱟ ᱟᱨ ᱚᱸᱰᱮ ᱱᱟᱹᱭᱦᱟᱹᱨ ᱨᱮᱜᱮ ᱛᱟᱦᱮᱸ ᱠᱟᱛᱮ ᱩᱱᱤ ᱫᱚ ᱚᱸᱰᱮᱭ ᱛᱟᱦᱮᱱ ᱠᱟᱱ ᱛᱟᱦᱮᱱᱟ᱾ ᱟᱨ ᱚᱠᱟ ᱫᱚ ᱟᱡ ᱢᱟᱢᱟ ᱜᱚ ᱠᱩᱲᱤ ᱨᱮ ᱟᱡ ᱢᱟᱢᱟ ᱜᱚ ᱦᱚᱸ, ᱩᱱᱠᱤᱱᱟᱜ ᱚᱲᱟᱜ ᱨᱮᱜᱮ ᱱᱩᱠᱤᱱ ᱫᱚᱠᱤᱱ ᱛᱟᱦᱮᱱ ᱠᱟᱱ ᱛᱟᱦᱮᱱᱟ᱾ ᱟᱫᱚ ᱱᱚᱝᱠᱟ ᱞᱮᱠᱟᱛᱮ ᱚᱱᱟ ᱜᱷᱟᱨᱚᱸᱡᱽ ᱨᱮ ᱱᱩᱠᱩ ᱛᱟᱦᱮᱸ ᱠᱟᱛᱮ, ᱟᱫᱚ ᱚᱠᱟ ᱫᱚ ᱱᱩᱭ ᱨᱟᱡᱟ ᱠᱚᱨᱮ ᱪᱚᱭ ᱫᱟᱬᱟ ᱵᱟᱲᱟᱭᱟ ᱟᱨ ᱚᱠᱟ ᱫᱚ ᱦᱟᱺᱰᱤ ᱯᱟᱹᱣᱨᱟᱹ ᱦᱚᱸᱭ ᱧᱩᱭ ᱜᱮᱭᱟ ᱟᱨᱮ ᱧᱩ ᱟᱹᱜᱩᱭᱟ᱾ ᱟᱫᱚ ᱱᱚᱝᱠᱟ ᱞᱮᱠᱟᱛᱮ ᱩᱱᱤ ᱵᱟᱹᱦᱩ ᱠᱩᱲᱤ ᱠᱩᱪ ᱮ ᱮᱜᱮᱨᱮᱭᱟ᱾ ᱟᱫᱚ ᱮᱜᱮᱨ ᱞᱮᱱᱠᱷᱟᱱ ᱛᱚᱵᱮ ᱡᱷᱟᱜᱽᱲᱟ ᱯᱟᱭᱫᱟᱜᱼᱟ ᱮᱱᱛᱮᱫ᱾ ᱟᱫᱚ ᱚᱱᱠᱟ ᱞᱮᱠᱟᱛᱮ ᱩᱱᱠᱤᱱᱟᱜ ᱡᱷᱟᱜᱽᱲᱟ ᱦᱟᱢᱮᱥᱟ ᱜᱮ ᱛᱟᱦᱮᱱ ᱠᱟᱱ ᱛᱟᱦᱮᱱᱟ᱾ ᱚᱸᱰᱮᱱ ᱠᱚ ᱦᱚᱲ ᱠᱚ ᱡᱮ ᱠᱚ ᱞᱟᱹᱭᱫᱟ, ᱵᱚᱞᱮ ᱦᱟᱢᱮᱥᱟ ᱩᱱᱠᱤᱱ ᱫᱚ ᱱᱚᱣᱟ ᱠᱤᱱ ᱡᱷᱟᱜᱽᱲᱟᱜ ᱠᱟᱱ ᱛᱟᱦᱮᱱᱟ᱾ ᱟᱨ ᱩᱱᱤ ᱚᱠᱚᱭ ᱨᱟᱡᱩ ᱥᱚᱨᱮᱱ, ᱱᱩᱭ ᱫᱚ ᱱᱚᱣᱟᱭ ᱵᱩᱡᱷᱟᱹᱣᱮᱫ ᱛᱟᱦᱮᱱᱟ ᱡᱮ ᱱᱚᱜᱼᱚ ᱱᱚᱝᱠᱟ ᱤᱧ ᱫᱚᱠᱚ ᱮᱜᱮᱨᱫᱤᱧᱟ ᱟᱨ ᱤᱧ ᱪᱮᱛᱟᱱ ᱨᱮ ᱱᱚᱜᱼᱚ ᱱᱚᱝᱠᱟ ᱠᱚ ᱥᱟᱥᱚᱱ ᱠᱚ ᱪᱟᱞᱟᱣᱫᱟ᱾ ᱟᱫᱚ ᱱᱚᱣᱟ ᱥᱟᱹᱠ ᱛᱟᱦᱮᱸ ᱠᱟᱱ ᱛᱟᱭᱟ᱾ ᱟᱨ ᱥᱟᱶᱛᱮ ᱚᱠᱟ ᱠᱚᱨᱮ ᱪᱚ ᱟᱡ ᱵᱟᱹᱦᱩ ᱦᱚᱸᱭ ᱫᱟᱬᱟ ᱵᱟᱲᱟᱭᱟ ᱥᱮ ᱚᱠᱚᱭ ᱥᱚᱸᱜᱮ ᱪᱚᱭ ᱜᱟᱞᱢᱟᱨᱟᱣᱟ, ᱚᱱᱠᱟᱱᱟᱜ ᱥᱟᱹᱠ ᱦᱚᱸ ᱛᱟᱦᱮᱸ ᱠᱟᱱ ᱛᱟᱭᱟ᱾ ᱟᱨ ᱱᱚᱣᱟ ᱥᱟᱹᱠ ᱥᱮ ᱟᱨ ᱱᱩᱭ ᱚᱱᱮ ᱱᱚᱣᱟ ᱦᱩᱫᱤᱥ ᱡᱟᱱᱟᱢ ᱟᱫᱮ, ᱚᱠᱟ ᱫᱚ ᱱᱚᱜᱼᱚᱭ ᱤᱧ ᱱᱚᱰᱮ ᱠᱚ ᱛᱟᱦᱮᱸ ᱠᱟᱛᱮᱫ ᱟᱹᱰᱤ ᱩᱛᱟᱹᱨ ᱠᱚ ᱥᱟᱥᱚᱱ ᱤᱫᱤᱧᱟ ᱥᱮ ᱱᱚᱝᱠᱟ ᱱᱚᱝᱠᱟᱱ ᱠᱟᱛᱷᱟ ᱠᱚ ᱢᱤᱛᱟᱹᱧ ᱠᱟᱱᱟ, ᱱᱚᱜᱼᱚᱭ ᱤᱧ ᱨᱮ ᱫᱟᱵᱟᱣ ᱠᱚ ᱵᱮᱱᱟᱣ ᱮᱫᱟ, ᱱᱚᱝᱠᱟᱱᱟᱜ ᱥᱟᱹᱠ ᱦᱚᱸ ᱩᱱᱤ ᱦᱚᱸ ᱨᱟᱠᱟᱵ ᱤᱫᱤᱭᱟ᱾ ᱟᱨ ᱱᱚᱣᱟ ᱜᱮ ᱩᱱᱤᱭᱟᱜ ᱢᱚᱱᱮ ᱨᱮ, ᱡᱤᱣᱤ ᱨᱮ ᱟᱹᱰᱤ ᱵᱟᱹᱲᱤᱡ ᱡᱟᱱᱟᱢᱮᱱ ᱛᱟᱭᱟ ᱟᱨ ᱱᱚᱣᱟ ᱟᱹᱰᱤ ᱮᱫᱽᱨᱮ ᱨᱟᱠᱟᱵ ᱟᱫᱮᱭᱟ᱾ ᱟᱨ ᱱᱚᱣᱟ ᱫᱤᱱᱟᱹᱢ ᱦᱤᱞᱳᱜ ᱨᱮᱭᱟᱜ ᱱᱚᱣᱟ ᱮᱫᱽᱨᱮ ᱡᱟᱱᱟᱢ ᱠᱟᱛᱮ ᱵᱟᱹᱲᱛᱤ ᱤᱫᱤᱭᱮᱱ ᱠᱷᱟᱱ, ᱢᱤᱫ ᱫᱤᱱ ᱫᱚ ᱱᱚᱜᱼᱚ ᱱᱚᱝᱠᱟ ᱩᱱᱤ ᱟᱡ ᱵᱟᱹᱦᱩ ᱱᱚᱜᱼᱚ ᱱᱚᱝᱠᱟᱭ ᱫᱟᱞ ᱜᱚᱡ ᱠᱮᱫᱮᱭᱟ᱾ ᱟᱨ ᱫᱟᱞ ᱜᱚᱡ ᱠᱟᱛᱮ ᱚᱠᱟ ᱫᱚ ᱟᱨᱦᱚᱸ ᱱᱚᱣᱟᱭ ᱧᱮᱞ ᱠᱮᱫ ᱠᱤᱱᱟᱹ ᱩᱱᱤ ᱟᱡ ᱢᱟᱢᱟ ᱜᱚ, ᱟᱨ ᱢᱟ ᱟᱡ ᱢᱟᱢᱟ ᱜᱚ ᱦᱚᱸ ᱱᱚᱣᱟᱭ ᱧᱮᱞ ᱠᱮᱫ ᱠᱤᱱ ᱠᱷᱟᱡ ᱩᱱᱤ ᱦᱚᱸᱭ ᱦᱩᱫᱤᱥ ᱠᱮᱫᱟ, ᱱᱩᱭᱮ ᱧᱮᱞ ᱠᱮᱫ ᱞᱤᱧᱟᱹ, ᱱᱩᱭᱤᱧ ᱜᱚᱡ ᱠᱮᱫᱮᱭᱟ᱾ ᱛᱚᱵᱮ ᱫᱮᱱ ᱩᱱᱤ ᱦᱚᱸ ᱚᱱᱟᱨᱮ ᱚᱱᱮ ᱫᱟᱞ ᱜᱚᱡ ᱠᱮᱫᱮᱭᱟ, ᱵᱟᱱᱟ ᱦᱚᱲᱮ ᱜᱚᱡ ᱠᱮᱫ ᱠᱤᱱᱟᱹ᱾ ᱛᱚᱵᱮ ᱱᱚᱝᱠᱟ ᱞᱮᱠᱟᱛᱮ ᱚᱱᱟ ᱚᱲᱟᱜ ᱨᱮᱫᱚ ᱵᱟᱨᱭᱟ ᱞᱟᱥ ᱯᱟᱲᱟᱣᱱᱟ᱾ ᱟᱨ ᱵᱟᱨᱭᱟ ᱞᱟᱥ ᱯᱟᱲᱟᱣᱮᱱ ᱠᱷᱟᱱ ᱛᱚᱵᱮ ᱮᱱᱛᱮ ᱟᱡ ᱢᱟᱭ ᱫᱟᱹᱲ ᱠᱮᱫᱟ᱾ ᱟᱫᱚ ᱫᱟᱹᱲ ᱠᱟᱛᱮ ᱚᱸᱰᱮ ᱠᱚ ᱧᱮᱞ ᱮᱫᱟ ᱵᱟᱨᱭᱟ ᱞᱟᱥ᱾ ᱟᱫᱚ ᱦᱚᱲ ᱠᱚ ᱵᱩᱡᱷᱟᱹᱣ ᱵᱟᱲᱟ ᱠᱮᱫᱟ ᱚᱠᱚᱭ ᱪᱚ ᱱᱚᱣᱟ ᱜᱷᱚᱴᱚᱱᱟ ᱫᱚᱠᱚ ᱜᱷᱟᱴᱟᱣ ᱠᱟᱫᱟ ᱢᱮᱱᱛᱮ᱾ ᱢᱮᱱᱠᱷᱟᱱ ᱪᱤᱠᱟ ᱠᱚ ᱵᱟᱲᱟᱭ ᱠᱟᱱᱟ ᱱᱩᱭ ᱡᱟᱶᱟᱭ ᱠᱚᱲᱟ ᱜᱮ ᱱᱚᱣᱟ ᱜᱷᱚᱴᱚᱱᱟ ᱫᱚᱭ ᱜᱷᱟᱴᱟᱣ ᱠᱟᱫᱟ ᱥᱮ ᱨᱟᱡᱩ ᱥᱚᱨᱮᱱ ᱜᱮ ᱱᱩᱭ ᱫᱚᱭ ᱱᱚᱣᱟ ᱜᱷᱚᱴᱚᱱᱟ ᱫᱚᱭ ᱜᱷᱟᱴᱟᱣ ᱠᱟᱫᱟ᱾ ᱛᱚᱵᱮ ᱛᱟᱭᱚᱢ ᱛᱮ ᱯᱩᱞᱤᱥ ᱪᱷᱟᱱᱵᱤᱱ ᱠᱚ ᱮᱦᱚᱵ ᱮᱱᱟ ᱟᱨ ᱪᱷᱟᱱᱵᱤᱱ ᱠᱟᱛᱮ ᱠᱚ ᱵᱟᱲᱟᱭ ᱧᱟᱢ ᱠᱮᱫᱟ ᱵᱟᱝᱢᱟ ᱡᱟᱶᱟᱭ ᱠᱚᱲᱟ ᱚᱠᱟ ᱫᱚ ᱩᱱᱤ ᱥᱳᱱᱟ ᱢᱩᱨᱢᱩ ᱨᱮᱱ ᱡᱟᱶᱟᱭ ᱛᱮᱫ ᱨᱟᱡᱩ ᱥᱚᱨᱮᱱ, ᱱᱩᱭ ᱜᱮ ᱱᱚᱣᱟ ᱜᱷᱚᱴᱚᱱᱟ ᱫᱚᱭ ᱜᱷᱟᱴᱟᱣ ᱠᱟᱫᱟ᱾ ᱛᱚᱵᱮ ᱠᱷᱟᱱ ᱛᱟᱭᱚᱢ ᱛᱮ ᱯᱩᱞᱤᱥ ᱠᱚ ᱪᱷᱟᱯᱟᱢᱟᱨᱤ ᱠᱟᱛᱮ ᱠᱚ ᱥᱟᱵ ᱠᱮᱫᱮᱭᱟ ᱨᱟᱡᱩ ᱥᱚᱨᱮᱱ, ᱟᱨ ᱥᱟᱵ ᱠᱟᱛᱮ ᱠᱚ ᱠᱩᱞᱤ ᱠᱮᱫᱮᱭᱟ, ᱟᱨ ᱩᱱᱤ ᱦᱚᱸ ᱱᱚᱣᱟ ᱚᱠᱟᱭ ᱜᱷᱚᱴᱚᱱᱟ ᱟᱠᱟᱫ ᱱᱚᱣᱟᱭ ᱠᱟᱹᱵᱩᱞ ᱠᱮᱫᱟ, ᱤᱧ ᱜᱤᱧ ᱱᱚᱣᱟ ᱜᱷᱚᱴᱚᱱᱟᱧ ᱜᱷᱟᱴᱟᱣ ᱟᱠᱟᱫᱟ᱾ ᱟᱨ ᱱᱚᱝᱠᱟ ᱞᱮᱠᱟᱛᱮ ᱱᱚᱜᱼᱚᱭ ᱠᱟᱹᱴᱤᱡ ᱠᱟᱹᱴᱤᱡᱟᱜ ᱡᱷᱟᱜᱽᱲᱟ ᱠᱟᱨᱚᱱ ᱛᱮ ᱱᱚᱣᱟ ᱱᱩᱱᱟᱹᱜ ᱢᱟᱨᱟᱝ ᱠᱟᱱᱰ ᱦᱚᱸ ᱦᱩᱭᱱᱟ᱾ ᱟᱫᱚ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱤᱧ ᱫᱚ ᱱᱚᱣᱟᱧ ᱞᱟᱹᱭ ᱛᱟᱵᱚᱱᱟ, ᱱᱚᱣᱟᱧ ᱢᱮᱱᱟ ᱡᱮ ᱱᱚᱜᱼᱚ ᱱᱚᱝᱠᱟ ᱜᱷᱟᱨᱚᱸᱡᱽ ᱨᱮ ᱠᱟᱹᱴᱤᱡ ᱠᱟᱹᱴᱤᱡᱟᱜ ᱡᱷᱟᱜᱽᱲᱟ, ᱩᱱᱤᱥ ᱵᱤᱥ ᱱᱚᱣᱟ ᱜᱷᱟᱨᱚᱸᱡᱽ ᱨᱮ ᱞᱟᱦᱟ ᱛᱟᱭᱚᱢ, ᱮᱛᱚᱢ ᱠᱚᱧᱮ ᱦᱩᱭᱩᱜ ᱛᱮᱜᱮ ᱛᱟᱦᱮᱱᱟ, ᱱᱚᱣᱟ ᱠᱚᱫᱚ ᱵᱟᱵᱚᱱ ᱪᱟᱵᱟ ᱫᱟᱲᱮᱭᱟᱜᱼᱟ᱾ ᱢᱮᱱᱠᱷᱟᱱ ᱟᱫᱚ ᱜᱷᱟᱨᱚᱸᱡᱽ ᱨᱮ ᱢᱤᱫ ᱜᱷᱟᱨᱚᱸᱡᱽ ᱨᱮᱵᱚᱱ ᱛᱟᱦᱮᱱ ᱠᱟᱱᱟ, ᱟᱫᱚ ᱚᱱᱟ ᱜᱷᱟᱨᱚᱸᱡᱽ ᱨᱮ ᱟᱵᱚ ᱯᱚᱨᱤᱵᱟᱨ ᱞᱮᱠᱟᱛᱮ ᱚᱸᱰᱮ ᱫᱩᱞᱟᱹᱲ ᱛᱟᱦᱮᱱ ᱫᱚ ᱟᱹᱰᱤ ᱡᱟᱹᱨᱩᱲ ᱜᱮᱭᱟ᱾ ᱟᱨ ᱱᱚᱣᱟ ᱫᱩᱞᱟᱹᱲ ᱡᱩᱫᱤ ᱛᱟᱦᱮᱱᱟ, ᱛᱚᱵᱮ ᱠᱟᱹᱴᱤᱡ ᱠᱟᱹᱴᱤᱡᱟᱜ ᱮᱴᱠᱮᱴᱚᱬᱮ ᱥᱮ ᱡᱷᱟᱜᱽᱲᱟ ᱮᱛᱚᱢ ᱠᱚᱧᱮ, ᱱᱚᱣᱟ ᱛᱮᱢᱟ, ᱱᱚᱣᱟ ᱢᱟ ᱱᱚᱣᱟ ᱡᱤᱱᱫᱜᱤ ᱨᱮᱭᱟᱜ ᱱᱤᱭᱚᱢ ᱠᱟᱱᱟ, ᱱᱚᱣᱟ ᱢᱟ ᱦᱩᱭᱩᱜ ᱛᱮᱜᱮ ᱛᱟᱦᱮᱱᱟ᱾ ᱢᱮᱱᱠᱷᱟᱱ ᱡᱩᱫᱤ ᱢᱚᱱᱮᱨᱮ ᱱᱚᱣᱟ ᱫᱩᱞᱟᱹᱲ, ᱱᱚᱣᱟ ᱯᱚᱨᱤᱵᱟᱨ ᱨᱮᱭᱟᱜ ᱫᱩᱞᱟᱹᱲ ᱛᱟᱦᱮᱱᱟ, ᱱᱚᱣᱟ ᱥᱚᱝᱥᱟᱨ ᱨᱮ ᱱᱚᱣᱟ ᱫᱩᱞᱟᱹᱲ ᱛᱟᱦᱮᱱᱟ ᱱᱚᱣᱟ ᱯᱚᱨᱤᱵᱟᱨ ᱵᱟᱠᱷᱨᱟ ᱛᱮ, ᱛᱚᱵᱮ ᱱᱩᱱᱟᱹᱜ ᱩᱛᱟᱹᱨ ᱫᱚ ᱱᱚᱣᱟ ᱤᱭᱟᱹ ᱫᱚ ᱵᱟᱝ ᱪᱟᱞᱟᱜᱼᱟ᱾ ᱟᱨ ᱟᱵᱚ ᱵᱚᱱ ᱵᱟᱲᱟᱭ ᱜᱮᱭᱟ, ᱡᱟᱦᱟᱸᱭ ᱦᱚᱲ ᱜᱮᱠᱚ ᱢᱮᱱᱟ ᱵᱚᱞᱮ, ᱦᱟᱺᱰᱤ ᱯᱟᱹᱣᱨᱟᱹ ᱧᱩ, ᱚᱠᱟ ᱫᱚ ᱟᱹᱰᱤ ᱩᱛᱟᱹᱨ ᱦᱚᱲᱤᱧ ᱟᱸᱡᱚᱢ ᱟᱠᱟᱫ ᱠᱚᱣᱟ, ᱢᱮᱱᱟᱠᱚ ᱵᱚᱞᱮ ᱦᱟᱺᱰᱤ ᱯᱟᱹᱣᱨᱟᱹ ᱧᱩ ᱦᱚᱸ ᱦᱤᱥᱟᱹᱵ ᱨᱮᱭᱟᱜ ᱮᱢ ᱧᱩᱭ ᱠᱷᱟᱡ ᱱᱚᱣᱟ ᱦᱚᱸ ᱵᱟᱝ ᱵᱟᱹᱲᱤᱡᱼᱟ᱾ ᱟᱨ ᱱᱚᱝᱠᱟ ᱠᱚ ᱢᱮᱱᱟ᱾ ᱢᱮᱱᱠᱷᱟᱱ ᱱᱚᱣᱟ ᱫᱚ ᱠᱟᱦᱟᱸ ᱛᱟᱠ ᱵᱚᱞᱮ ᱛᱤᱱᱟᱹᱜ ᱦᱟᱹᱵᱤᱡ ᱥᱟᱹᱨᱤᱭᱟ, ᱱᱚᱣᱟ ᱫᱚ ᱚᱦᱚᱧ ᱢᱮᱱ ᱠᱮᱭᱟ᱾ ᱢᱮᱱᱠᱷᱟᱱ ᱡᱟᱦᱟᱸ ᱛᱟᱠ ᱤᱧ ᱵᱩᱡᱷᱟᱹᱣ ᱠᱟᱫᱟ ᱡᱮ ᱱᱚᱣᱟ ᱦᱟᱺᱰᱤ ᱯᱟᱹᱣᱨᱟᱹ ᱦᱚᱸ ᱟᱹᱰᱤ ᱟᱵᱚᱣᱟᱜ ᱡᱤᱭᱚᱱ ᱨᱮ ᱟᱹᱰᱤ ᱵᱟᱹᱲᱤᱡ ᱜᱮᱭ ᱠᱟᱹᱢᱤ ᱫᱟᱲᱮᱭᱟᱜᱼᱟ᱾ ᱟᱨ ᱱᱚᱣᱟ ᱠᱚᱦᱚᱸ ᱟᱵᱚ ᱜᱷᱟᱨᱚᱸᱡᱽ ᱨᱮ ᱵᱟᱹᱲᱤᱡᱚᱜ ᱨᱮᱭᱟᱜ ᱥᱮ ᱱᱚᱣᱟ ᱜᱷᱟᱨᱚᱸᱡᱽ ᱨᱮ ᱡᱷᱟᱜᱽᱲᱟ, ᱞᱟᱹᱲᱦᱟᱹᱭ ᱡᱷᱟᱜᱽᱲᱟ ᱨᱮᱭᱟᱜ ᱟᱹᱰᱤ ᱢᱟᱨᱟᱝ ᱢᱮᱱ ᱠᱟᱨᱚᱱ ᱠᱟᱱᱟ ᱱᱚᱣᱟ ᱦᱟᱺᱰᱤ ᱯᱟᱹᱣᱨᱟᱹ᱾ ᱱᱚᱣᱟ ᱦᱟᱺᱰᱤ ᱯᱟᱹᱣᱨᱟᱹ ᱧᱩ ᱠᱟᱠᱷᱟᱱ ᱛᱮᱦᱚᱸ ᱟᱹᱰᱤ ᱢᱟᱨᱟᱝ, ᱟᱹᱰᱤ ᱩᱛᱟᱹᱨ ᱱᱚᱝᱠᱟᱱᱟᱜ ᱡᱷᱟᱜᱽᱲᱟ ᱯᱚᱨᱤᱵᱟᱨ ᱨᱮ ᱥᱤᱨᱡᱟᱹᱜ ᱠᱟᱱᱟ᱾ ᱟᱨ ᱱᱚᱜᱼᱚ ᱱᱚᱝᱠᱟᱛᱮ ᱟᱹᱰᱤ ᱜᱷᱟᱨᱚᱸᱡᱽ ᱦᱚᱸ, ᱯᱚᱨᱤᱵᱟᱨ ᱦᱚᱸ ᱵᱟᱹᱲᱤᱡ ᱤᱫᱤᱜ ᱠᱟᱱᱟ᱾ ᱟᱫᱚ ᱤᱧ ᱫᱚ ᱱᱚᱣᱟ ᱜᱤᱧ ᱢᱮᱱ ᱠᱮᱭᱟ ᱵᱚᱞᱮ, ᱱᱚᱣᱟ ᱜᱷᱟᱨᱚᱸᱡᱽ ᱨᱮ ᱥᱮ ᱯᱚᱨᱤᱵᱟᱨ ᱨᱮ ᱛᱟᱦᱮᱸ ᱠᱟᱛᱮ ᱯᱚᱨᱤᱵᱟᱨ ᱨᱮ ᱯᱨᱮᱢ ᱥᱮ ᱫᱩᱞᱟᱹᱲ ᱱᱚᱣᱟ ᱫᱚᱦᱚᱭ ᱟᱹᱰᱤ ᱡᱟᱹᱨᱩᱲ ᱜᱮᱭᱟ᱾ ᱟᱨ ᱠᱟᱹᱴᱤᱡ ᱠᱟᱹᱴᱤᱡᱟᱜ ᱡᱷᱟᱜᱽᱲᱟ ᱱᱚᱣᱟ ᱥᱚᱸᱜᱮ ᱛᱮ ᱢᱟᱨᱟᱣ ᱞᱮᱠᱷᱟᱱ ᱜᱮ ᱵᱮᱥᱚᱜᱼᱟ᱾ ᱟᱨ ᱥᱟᱶᱛᱮ ᱦᱟᱺᱰᱤ ᱯᱟᱹᱣᱨᱟᱹ ᱠᱷᱚᱱ ᱥᱟᱦᱟ ᱨᱮᱵᱚᱱ ᱛᱟᱦᱮᱸ ᱞᱮᱱᱠᱷᱟᱱ ᱱᱚᱣᱟ ᱟᱹᱰᱤ ᱱᱟᱯᱟᱭᱚᱜᱼᱟ᱾ ᱟᱨ ᱡᱟᱦᱟᱸᱴᱟᱜ ᱜᱮ ᱟᱯᱱᱟᱨᱟᱜ ᱯᱚᱨᱤᱵᱟᱨ ᱨᱮ ᱱᱚᱣᱟ ᱥᱚᱠ, ᱱᱚᱣᱟ ᱦᱚᱸ ᱟᱹᱰᱤ ᱵᱟᱹᱲᱤᱡ ᱡᱤᱱᱤᱥ ᱠᱟᱱᱟ᱾ ᱟᱫᱚ ᱱᱚᱣᱟ ᱥᱚᱠ ᱟᱞᱚᱵᱚᱱ ᱫᱚᱦᱚᱭ ᱢᱟ᱾ ᱟᱨ ᱯᱚᱨᱤᱵᱟᱨ ᱨᱮ ᱱᱚᱣᱟ ᱠᱚ ᱠᱷᱚᱱ ᱵᱟᱧᱪᱟᱣ ᱨᱮ ᱛᱟᱦᱮᱸ ᱠᱟᱛᱮ ᱱᱚᱣᱟ ᱠᱟᱹᱴᱤᱡ ᱠᱟᱹᱴᱤᱡᱟᱜ ᱡᱷᱟᱜᱽᱲᱟ ᱱᱚᱣᱟ ᱱᱚᱡᱚᱨ ᱟᱱᱫᱟᱡᱽ ᱠᱟᱛᱮ ᱛᱟᱦᱮᱱ ᱟᱨ ᱱᱚᱣᱟ ᱥᱟᱦᱟᱣ ᱠᱟᱛᱮ ᱡᱚᱛᱚ ᱦᱚᱲᱟᱜ ᱯᱚᱨᱤᱵᱟᱨ ᱨᱮ ᱦᱟᱹᱱᱤᱭᱟᱜ ᱠᱷᱚᱱ ᱱᱟᱹᱭᱟᱜ ᱡᱚᱛᱚ ᱦᱚᱲ ᱟᱵᱚ ᱥᱟᱦᱟᱣ ᱠᱟᱛᱮ ᱵᱚᱱ ᱛᱟᱦᱮᱸ ᱞᱮᱱᱠᱷᱟᱱ ᱟᱵᱚᱣᱟᱜ ᱱᱚᱣᱟ ᱯᱚᱨᱤᱵᱟᱨ ᱱᱟᱯᱟᱭᱚᱜ ᱛᱟᱵᱚᱱᱟ ᱟᱨ ᱢᱚᱡᱽ ᱛᱮ, ᱥᱩᱞᱩᱠ ᱛᱮ ᱱᱚᱣᱟ ᱯᱚᱨᱤᱵᱟᱨ ᱨᱮ ᱛᱟᱦᱮᱸ ᱠᱟᱛᱮ ᱱᱚᱣᱟ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱢᱟ ᱛᱚᱵᱮ ᱤᱧᱟᱹᱜ ᱨᱟᱭ ᱥᱮ ᱤᱧᱟᱹᱜ ᱠᱟᱛᱷᱟ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱱᱚᱣᱟ ᱜᱷᱚᱴᱚᱱᱟ ᱵᱟᱨᱮᱛᱮ ᱱᱚᱜᱼᱚᱭ ᱤᱧ ᱞᱟᱹᱭᱟᱫ ᱯᱮᱭᱟ ᱟᱨ ᱱᱚᱣᱟ ᱵᱟᱨᱮᱛᱮ ᱡᱚ ᱜᱮ ᱟᱵᱚ ᱵᱚᱱ ᱪᱟᱨᱪᱟ ᱠᱮᱫ, ᱱᱚᱣᱟᱧ ᱪᱟᱨᱪᱟᱧ ᱞᱟᱹᱭᱟᱫ ᱯᱮ᱾ ᱱᱚᱣᱟ ᱵᱟᱨᱮᱛᱮ ᱟᱯᱮᱭᱟᱜ ᱳᱯᱤᱱᱤᱭᱚᱱ ᱠᱚᱢᱮᱱᱴ ᱵᱚᱠᱥ ᱨᱮ ᱡᱟᱹᱨᱩᱲ ᱯᱮ ᱮᱢ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱨᱤᱡ ᱜᱮ᱾ ᱱᱚᱣᱟ ᱠᱚ ᱢᱮᱱ ᱠᱟᱛᱮ ᱜᱮ ᱛᱮᱦᱮᱧ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱛᱟ ᱵᱚᱱ ᱠᱟᱱᱟ᱾ ᱟᱫᱚ ᱱᱚᱣᱟ ᱵᱷᱤᱰᱤᱭᱳ ᱟᱯᱮ ᱯᱮ, ᱤᱧᱟᱹᱜ ᱵᱩᱡᱷᱟᱹᱣ ᱞᱮᱠᱟᱛᱮ ᱟᱯᱮ ᱯᱮ ᱠᱩᱥᱤᱭᱟᱜᱼᱟ ᱟᱨ ᱱᱚᱣᱟ ᱵᱷᱤᱰᱤᱭᱳ ᱟᱯᱮ ᱯᱮ ᱞᱟᱭᱤᱠ ᱛᱟᱵᱚᱱᱟ ᱟᱨ ᱥᱟᱶᱛᱮ ᱱᱚᱣᱟ ᱟᱯᱮ ᱯᱮ ᱜᱟᱛᱮ ᱠᱚᱴᱷᱮᱱ ᱥᱮ ᱡᱟᱦᱟᱸᱭ ᱠᱚᱴᱷᱮᱱ ᱜᱮ ᱱᱚᱣᱟ ᱯᱮ ᱥᱮᱭᱟᱨ ᱛᱟᱵᱚᱱᱟ, ᱱᱚᱣᱟ ᱯᱮ ᱯᱟᱥᱱᱟᱣ ᱛᱟᱵᱚᱱᱟ ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱟᱨ ᱪᱮᱱᱮᱞ ᱯᱮ ᱥᱟᱵᱥᱠᱨᱟᱭᱤᱵ ᱛᱟᱵᱚᱱᱟ᱾ ᱟᱨ ᱱᱚᱝᱠᱟ ᱜᱮ ᱱᱚᱣᱟ ᱪᱮᱱᱮᱞ ᱨᱮ ᱡᱚᱲᱟᱣ ᱦᱚᱣᱟ ᱛᱟᱦᱮᱱ ᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱱᱟᱦᱟᱜ ᱫᱟᱨᱟᱭ ᱠᱟᱱ ᱵᱷᱤᱰᱤᱭᱳ ᱨᱮ ᱟᱨᱦᱚᱸ ᱱᱟᱣᱟ ᱴᱚᱯᱤᱠ ᱟᱛᱮ ᱟᱵᱚ ᱵᱚᱱ ᱧᱟᱯᱟᱢᱚᱜᱼᱟ᱾ ᱢᱟ ᱱᱤᱛᱚᱜ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾